ᱥᱟᱱᱟᱢ ᱠᱚᱜᱮ ᱡᱚᱦᱟᱨ᱾ ᱟᱨᱦᱚᱸ ᱱᱟᱣᱟ ᱵᱷᱤᱰᱤᱭᱳ ᱟᱛᱮᱫ ᱟᱯᱮ ᱠᱚ ᱛᱟᱞᱟᱨᱤᱧ ᱦᱮᱡ ᱥᱮᱴᱮᱨᱚᱜ ᱠᱟᱱᱟ᱾ ᱛᱮᱦᱮᱧ ᱫᱚ ᱡᱩᱫᱟᱹ ᱞᱮᱠᱟᱱ ᱵᱞᱚᱜ᱾ ᱛᱮᱦᱮᱧ ᱦᱚᱸ ᱤᱧ ᱜᱟᱛᱮ ᱠᱩᱲᱤ ᱟᱨ ᱦᱚᱸᱜᱼᱚᱭ ᱜᱚᱰᱟ ᱞᱮ ᱩᱰᱩᱠ ᱦᱮᱡ ᱟᱠᱟᱱᱟ ᱥᱟᱱᱟᱢ ᱦᱚᱲ᱾ ᱟᱫᱚ ᱪᱟᱞᱟᱜ ᱠᱟᱱᱟᱞᱮ ᱵᱳᱭ ᱢᱮᱞᱟ᱾ ᱦᱳᱭ, ᱵᱳᱭ ᱢᱮᱞᱟ ᱞᱮ ᱪᱟᱞᱟᱜ ᱠᱟᱱᱟ᱾ ᱟᱨ ᱵᱳᱭ ᱢᱮᱞᱟ ᱫᱚ 30 ᱛᱟᱹᱨᱤᱠᱷ ᱫᱷᱟᱹᱵᱤᱡ ᱦᱩᱭᱩᱜ ᱠᱟᱱ ᱛᱟᱵᱚᱱᱟ᱾ ᱚᱱᱟ ᱦᱚᱛᱮᱡ ᱛᱮ 31 ᱛᱟᱹᱨᱤᱠᱷ ᱫᱷᱟᱹᱵᱤᱡ, 31 ᱛᱟᱹᱨᱤᱠᱷ ᱫᱷᱟᱹᱵᱤᱡ᱾ ᱦᱮᱸ᱾ ᱟᱨ ᱛᱮᱦᱮᱧ ᱫᱚ ᱥᱮᱥ ᱨᱚᱵᱤᱵᱟᱨ ᱠᱟᱱᱟ᱾ ᱥᱮᱥ ᱨᱚᱵᱤᱵᱟᱨ ᱦᱚᱛᱮᱡ ᱛᱮ, ᱪᱷᱩᱴᱤ ᱫᱤᱱ ᱦᱚᱛᱮᱡ ᱛᱮ, ᱪᱷᱩᱴᱤ ᱫᱤᱱ ᱦᱚᱛᱮᱡ ᱛᱮᱞᱮ ᱪᱟᱞᱟᱜ ᱠᱟᱱᱟ᱾ ᱪᱟᱞᱟᱜ ᱠᱟᱱᱟ᱾ ᱟᱨ ᱧᱮᱞ ᱛᱟᱵᱚᱱ ᱯᱮ ᱪᱮᱫ ᱞᱮᱠᱟ ᱠᱳᱞᱠᱟᱛᱟ ᱨᱮᱱᱟᱜ ᱵᱳᱭ ᱢᱮᱞᱟ᱾ ᱦᱮᱸ᱾ ᱟᱨ ᱥᱟᱱᱟᱢ ᱦᱚᱲ ᱛᱮᱵᱚᱱ ᱧᱮᱞ ᱥᱟᱸᱜᱮᱭᱟ᱾ ᱧᱮᱞ ᱥᱟᱸᱜᱮᱭᱟ ᱟᱨ ᱛᱤᱭᱳᱜ ᱞᱮᱜᱮ ᱟᱨ ᱚᱸᱰᱮᱱᱟᱜ ᱵᱷᱤᱰᱤᱭᱳ ᱠᱚ, ᱢᱟᱱᱮ ᱪᱮᱫ ᱞᱮᱠᱟ ᱦᱩᱭᱩᱜ ᱠᱟᱱᱟ, ᱚᱱᱟ ᱠᱚᱜᱮ ᱵᱚᱱ ᱧᱮᱞᱟ᱾ ᱦᱮᱸ᱾ ᱟᱨ ᱟᱯᱮ ᱦᱚᱸ ᱥᱚᱢᱚᱭ ᱯᱮ ᱧᱟᱢ ᱛᱟᱵᱮᱱ ᱠᱷᱟᱱ, ᱦᱳᱭ, ᱧᱮᱞ ᱠᱟᱛᱮ ᱯᱮ ᱵᱩᱡᱷᱟᱹᱣ ᱠᱷᱟᱱ ᱪᱟᱞᱟᱜ ᱢᱚᱱᱮ, ᱛᱟᱦᱚᱞᱮ ᱯᱮ ᱪᱟᱞᱟᱣ ᱫᱟᱲᱮᱭᱟᱜᱼᱟ᱾ ᱪᱟᱞᱟᱣ ᱫᱟᱲᱮᱭᱟᱜᱼᱟ, ᱮᱠᱷᱚᱱᱳ ᱴᱟᱭᱤᱢ ᱢᱮᱱᱟᱜ ᱜᱮᱭᱟ, 2-3 ᱫᱤᱱ᱾ ᱮᱠᱫᱚᱢ᱾ ᱢᱟᱱᱮ ᱦᱩᱭᱩᱜᱼᱟ 31 ᱛᱟᱹᱨᱤᱠᱷ ᱫᱷᱟᱹᱨᱤᱡ᱾ ᱟᱨ ᱱᱚᱣᱟ ᱫᱚ ᱢᱤᱫ ᱥᱚᱯᱛᱟ ᱞᱟᱹᱜᱤᱫ ᱜᱮ ᱟᱨᱟᱢᱵᱷᱚ ᱟᱠᱟᱱᱟ, ᱢᱟᱱᱮ 7 ᱫᱤᱱ, 7 ᱫᱤᱱ ᱛᱟᱦᱮᱱᱟ᱾ ᱦᱮᱸ᱾ ᱟᱫᱚ ᱛᱟᱦᱚᱞᱮ ᱪᱚᱞᱚ, ᱪᱟᱞᱟᱣ ᱞᱮᱱ ᱜᱮᱵᱚᱱ ᱟᱨ ᱚᱸᱰᱮᱱᱟᱜ ᱵᱚᱱ ᱧᱮᱞᱟ᱾ ᱪᱤᱛᱟᱹᱨ ᱠᱚᱵᱚᱱ ᱧᱮᱞᱟ᱾ ᱱᱚᱣᱟ ᱫᱚ ᱥᱤᱭᱟᱞᱫᱟ ᱢᱮᱴᱨᱳ ᱥᱴᱮᱥᱚᱱ ᱠᱟᱱᱟ᱾ ᱦᱚᱸᱜᱼᱚᱭ ᱥᱤᱭᱟᱞᱫᱟ ᱵᱟᱥ ᱛᱮ ᱦᱮᱡ ᱠᱟᱛᱮ ᱟᱫᱚ ᱱᱚᱣᱟ ᱢᱮᱴᱨᱳ ᱥᱴᱮᱥᱚᱱ ᱞᱮ ᱵᱚᱞᱚᱭᱮᱱᱟ᱾ ᱦᱚᱸᱜᱼᱚᱭ ᱱᱚᱸᱰᱮ ᱠᱷᱚᱱᱟᱜ ᱜᱮ ᱮᱠᱫᱚᱢ ᱵᱳᱭ ᱢᱮᱞᱟ ᱰᱟᱭᱨᱮᱠᱴ ᱪᱟᱞᱟᱜᱼᱟ᱾ ᱱᱚᱸᱰᱮ ᱠᱷᱚᱱᱟᱜ ᱴᱨᱮᱱ ᱱᱟᱣᱟ ᱠᱚ ᱵᱮᱱᱟᱣ ᱠᱟᱫᱟ ᱱᱚᱸᱰᱮ᱾ ᱥᱤᱭᱟᱞᱫᱟ ᱢᱮᱴᱨᱳ ᱥᱴᱮᱥᱚᱱ ᱱᱚᱣᱟ ᱫᱚ᱾ ᱱᱚᱜᱼᱚᱭ ᱟᱬᱜᱚᱱ ᱠᱟᱱᱟ, ᱟᱬᱜᱚ ᱦᱩᱭᱩᱜᱼᱟ ᱱᱚᱣᱟ ᱞᱤᱯᱷᱴ ᱛᱮ᱾ ᱱᱟᱣᱟ ᱠᱚ ᱵᱮᱱᱟᱣ ᱠᱟᱫᱟ ᱱᱚᱣᱟ ᱫᱚ, ᱱᱟᱣᱟ᱾ ᱱᱚᱸᱰᱮ ᱠᱷᱚᱱᱟᱜ ᱪᱟᱞᱟᱜᱼᱟ᱾ ᱟᱬᱜᱚᱱ ᱠᱟᱱᱟ᱾ ᱦᱟᱹᱱᱤ ᱟᱬᱜᱚᱱ ᱠᱟᱱᱟᱭ ᱢᱤᱫ ᱦᱚᱲ᱾ ᱦᱳᱭ, ᱱᱚᱝᱠᱟ᱾ ᱱᱤᱛᱚᱜ ᱫᱚ ᱴᱤᱠᱤᱴ ᱜᱮᱫ ᱦᱩᱭᱩᱜᱼᱟ᱾ ᱟᱫᱚ ᱦᱳᱭ, ᱴᱤᱠᱤᱴ ᱞᱮ ᱜᱮᱫ ᱞᱟᱹᱜᱤᱫ᱾ ᱟᱫᱚ ᱱᱚᱸᱰᱮ ᱴᱤᱠᱤᱴ ᱠᱟᱣᱩᱱᱴᱟᱨ, ᱦᱟᱱᱟ ᱦᱟᱸᱰᱮ ᱞᱟᱭᱤᱱ ᱠᱟᱫᱟ ᱠᱚ ᱴᱤᱠᱤᱴ᱾ ᱟᱨ ᱮᱴᱟᱜ ᱜᱮ ᱵᱩᱡᱷᱟᱹᱜ ᱠᱟᱱᱟ᱾ ᱟᱨ ᱮᱴᱟᱜ ᱜᱮ ᱵᱩᱡᱷᱟᱹᱜ ᱠᱟᱱᱟ, ᱠᱟᱨᱚᱱ ᱱᱟᱣᱟ ᱥᱴᱮᱥᱚᱱ ᱠᱟᱱᱟ ᱥᱮ᱾ ᱦᱳᱭ᱾ ᱟᱨ ᱟᱞᱮ ᱦᱚᱸ ᱯᱨᱚᱛᱷᱚᱢ ᱵᱟᱨ ᱞᱮ ᱦᱤᱡᱩᱜ ᱠᱟᱱᱟ ᱱᱚᱣᱟ᱾ ᱯᱨᱚᱛᱷᱚᱢ ᱛᱮᱦᱮᱧ ᱜᱮᱞᱮ ᱦᱤᱡᱩᱜ ᱠᱟᱱᱟ᱾ ᱦᱳᱭ, ᱱᱚᱣᱟ ᱥᱴᱮᱥᱚᱱ ᱨᱮᱫᱚ᱾ ᱦᱳᱭ᱾ ᱟᱫᱚ ᱧᱮᱞ ᱮᱫᱟᱞᱮ, ᱱᱟᱣᱟ ᱱᱟᱣᱟ ᱜᱮ ᱵᱩᱡᱷᱟᱹᱜ ᱠᱟᱱᱟ᱾ ᱦᱮᱸ᱾ ᱦᱟᱯᱮ ᱧᱮᱞ ᱵᱟᱲᱟᱭ ᱫᱟᱞᱮ ᱚᱠᱟ ᱞᱮᱠᱟᱛᱮ ᱴᱨᱮᱱ ᱠᱚ ᱪᱟᱞᱟᱜ ᱠᱟᱱᱟ᱾ ᱦᱳᱭ᱾ ᱯᱟᱛᱟᱞ ᱨᱮᱞ ᱠᱷᱚᱱ ᱟᱬᱜᱚ ᱠᱟᱛᱮ ᱱᱚᱜᱼᱚᱭ ᱥᱮ, ᱱᱚᱣᱟ ᱫᱚ ᱠᱳᱞᱠᱟᱛᱟ ᱠᱟᱱᱟ, ᱥᱚᱞᱴ ᱞᱮᱠ᱾ ᱱᱚᱜᱼᱚᱭ ᱧᱮᱞ ᱯᱮ ᱪᱮᱫ ᱞᱮᱠᱟ ᱚᱱᱮ ᱞᱟᱛᱟᱨ ᱨᱮ ᱵᱳᱭ ᱢᱮᱞᱟ ᱦᱩᱭᱩᱜ ᱠᱟᱱᱟ᱾ ᱟᱨ ᱱᱚᱜᱼᱚ ᱱᱚᱝᱠᱟ ᱛᱮᱞᱤᱧ ᱟᱬᱜᱚᱱᱟ᱾ ᱱᱚᱜᱼᱚᱭ ᱱᱚᱝᱠᱟᱛᱮ᱾ ᱱᱚᱜᱼᱚᱭ ᱱᱚᱛᱮ ᱫᱚ ᱤᱭᱟᱹ᱾ ᱱᱩᱠᱩ ᱪᱮᱫ ᱞᱮᱠᱟ ᱠᱚ ᱧᱮᱞ ᱠᱟᱛᱮ ᱠᱚ ᱨᱟᱠᱟᱵ ᱠᱟᱱᱟ, ᱟᱨᱫᱷᱮᱠ ᱫᱚᱠᱚ ᱟᱬᱜᱚᱱ ᱠᱟᱱᱟ᱾ ᱱᱤᱛᱚᱜ ᱛᱟᱨᱟᱥᱤᱧ ᱫᱚ ᱵᱷᱟᱜᱮ ᱜᱮ ᱡᱚᱢᱟᱜᱼᱟ ᱵᱳᱭ ᱢᱮᱞᱟ ᱫᱚ, ᱜᱚᱴᱟ ᱨᱮᱱ ᱦᱚᱲ ᱠᱚ ᱦᱤᱡᱩᱜᱼᱟ᱾ ᱱᱚᱝᱠᱟ ᱛᱮᱫᱚ ᱵᱟᱥ ᱠᱚ ᱪᱟᱞᱟᱜ ᱠᱟᱱᱟ, ᱟᱨ ᱪᱮᱫ ᱞᱮᱠᱟ ᱛᱷᱚᱭ ᱛᱷᱚᱭ ᱦᱚᱲ ᱧᱮᱞ ᱠᱚᱯᱮ᱾ ᱪᱮᱫ ᱞᱮᱠᱟ ᱱᱚᱜᱼᱚ ᱱᱚᱣᱟ ᱫᱷᱟᱨᱮ ᱫᱚ ᱵᱳᱭ ᱢᱮᱞᱟ, ᱟᱨ ᱱᱚᱣᱟ ᱫᱚ ᱟᱵᱚ ᱪᱮᱫ ᱞᱮᱠᱟ ᱫᱤᱥᱚᱢ ᱨᱮ ᱱᱤᱛᱚᱜ ᱟᱠᱷᱟᱱ ᱦᱩᱭᱩᱜ ᱠᱟᱱᱟ, ᱨᱟᱵᱟᱝ ᱫᱤᱱ ᱦᱟᱸᱰᱮ ᱱᱟᱰᱮ ᱚᱨᱠᱮᱥᱴᱟᱨ ᱠᱚ ᱟᱹᱜᱩᱭᱮᱫ ᱠᱚᱣᱟ, ᱚᱱᱠᱟᱜᱮ ᱠᱳᱞᱠᱟᱛᱟ ᱨᱮ ᱢᱤᱫᱴᱟᱝ ᱚᱱᱠᱟᱜᱮ ᱵᱳᱭ ᱢᱮᱞᱟ ᱮᱦᱚᱵ ᱟᱠᱟᱱᱟ᱾ ᱟᱨ ᱱᱚᱣᱟ ᱫᱚ 7 ᱫᱤᱱ ᱜᱮ ᱛᱟᱦᱮᱱᱟ, ᱞᱟᱦᱟ ᱨᱮᱜᱮᱧ ᱞᱟᱹᱭᱟᱫ ᱯᱮ ᱛᱟᱦᱮᱸᱫ᱾ ᱟᱫᱚ ᱟᱨ 2-3 ᱫᱤᱱ ᱢᱮᱱᱟᱜ ᱜᱮᱭᱟ, 31 ᱛᱟᱹᱨᱤᱠᱷ ᱪᱟᱵᱟᱜᱼᱟ᱾ ᱛᱚ ᱱᱚᱰᱮ ᱚᱱᱠᱟᱜᱮ ᱱᱚᱣᱟ ᱦᱚᱸ ᱵᱳᱭ ᱨᱮᱱᱟᱜ ᱢᱮᱞᱟ ᱦᱩᱭᱩᱜ ᱠᱟᱱᱟ, ᱡᱟᱦᱟᱸ ᱟᱵᱚ ᱞᱮᱠᱟ ᱟᱠᱷᱟᱱ ᱠᱚ ᱦᱩᱭᱩᱜᱼᱟ ᱟᱹᱛᱩ ᱫᱤᱥᱚᱢ ᱠᱚᱨᱮ, ᱚᱱᱠᱟᱜᱮ ᱱᱚᱰᱮ ᱫᱚ ᱵᱳᱭ ᱠᱚ ᱟᱹᱠᱷᱨᱤᱧᱟ᱾ ᱟᱫᱚ ᱚᱱᱟ ᱵᱳᱭ ᱢᱮᱞᱟ ᱜᱮᱵᱚᱱ ᱪᱟᱞᱟᱜᱼᱟ᱾ ᱱᱚᱜᱼᱚᱭ ᱧᱮᱞ ᱠᱚᱯᱮ ᱪᱮᱫ ᱞᱮᱠᱟ ᱦᱚᱲ ᱠᱚ ᱦᱤᱡᱩᱜ ᱠᱟᱱᱟ᱾ ᱟᱨ ᱱᱚᱜᱼᱚᱭ ᱱᱚᱰᱮ ᱵᱷᱤᱛᱨᱤ ᱨᱮᱫᱚ ᱵᱳᱭ ᱢᱮᱞᱟ ᱦᱩᱭᱩᱜ ᱠᱟᱱᱟ᱾ ᱱᱚᱜᱼᱚᱭ ᱱᱚᱜᱼᱚᱭ ᱱᱚᱰᱮ ᱢᱮᱱᱟᱜᱼᱟ᱾ ᱪᱮᱫ ᱞᱮᱠᱟ ᱠᱚ ᱵᱚᱞᱚᱱ ᱠᱟᱱᱟ ᱦᱚᱲ᱾ গাড়ি কই? ঘুরে আসি স্যার। ᱠᱮᱫ ᱛᱟᱭᱟ᱾ ᱦᱳᱭ, ᱟᱫᱚ ᱧᱮᱞ ᱛᱟᱵᱚᱱ ᱯᱮ, ᱵᱚᱞᱚ ᱤᱫᱤ ᱦᱩᱭᱩᱜ ᱫᱚ᱾ ᱜᱟᱛᱮᱧ ᱟᱫ ᱟᱠᱟᱫ ᱠᱚᱣᱟ᱾ ᱢᱮᱴᱨᱳ ᱨᱮ ᱟᱬᱜᱚᱱ ᱥᱚᱢᱚᱭ ᱞᱮ ᱦᱟᱱᱛᱮ ᱱᱟᱛᱮᱭᱮᱱᱟ, ᱟᱫᱚ ᱵᱟᱹᱧ ᱧᱮᱞ ᱧᱟᱢᱮᱫ ᱠᱚ ᱛᱟᱦᱮᱸᱫ᱾ ᱟᱫᱚ ᱱᱤᱛᱚᱜ ᱤᱧ ᱵᱚᱞᱚ ᱤᱫᱤᱜ ᱠᱟᱱᱟ᱾ ᱱᱚᱜᱼᱚᱭ ᱧᱮᱞ ᱯᱮ, ᱱᱚᱝᱠᱟᱛᱮ ᱯᱩᱨᱟᱹ ᱵᱳᱭ ᱨᱮᱱᱟᱜ ᱫᱚᱠᱟᱱ ᱢᱮᱱᱟᱜᱼᱟ᱾ ᱵᱟᱹᱧ ᱧᱟᱢᱮᱫ ᱠᱚᱣᱟ᱾ ᱛᱟᱲᱟᱢ ᱱᱚᱜᱼᱚᱭ ᱱᱚᱰᱮ ᱟᱵᱚ ᱜᱚᱵᱷᱚᱨᱱᱢᱮᱱᱴ ᱠᱷᱚᱱᱟᱜ ᱠᱚ ᱟᱹᱜᱩ ᱠᱟᱜᱼᱟ ᱱᱚᱰᱮ, ᱯᱚᱥᱪᱤᱢ ᱵᱚᱝᱜᱚ, ᱦᱮᱸ, ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ ᱠᱷᱚᱱᱟᱜ ᱱᱚᱣᱟ ᱵᱳᱭ ᱫᱚ ᱦᱮᱡ ᱟᱠᱟᱱᱟ᱾ ᱥᱟᱱᱛᱟᱞᱤ, ᱢᱟᱱᱮ, ᱯᱚᱥᱪᱤᱢ ᱵᱚᱝᱜᱚ ᱥᱟᱱᱛᱟᱞᱤ ᱧᱮᱞ ᱛᱟᱵᱚᱱ᱾ ᱚᱱᱟ ᱠᱚ ᱯᱩᱛᱷᱤ ᱠᱚ ᱟᱹᱜᱩ ᱠᱟᱜᱼᱟ᱾ ᱟᱹᱣᱨᱤᱧ ᱡᱩᱛ ᱫᱟᱲᱮᱭᱟᱜᱼᱟ᱾ ᱫᱚᱢᱮ ᱠᱷᱟᱴᱟ ᱠᱷᱟᱴᱱᱤ ᱠᱟᱱᱟ ᱥᱮ? ᱵᱟᱹᱲᱛᱤ ᱠᱟᱱ ᱛᱟᱭᱟ ᱵᱟᱝ? ᱟᱨ ᱪᱮᱫ ᱞᱮᱠᱟ ᱵᱟᱡᱟᱨ ᱠᱚ? ᱪᱟᱞᱟᱜ ᱠᱟᱱ ᱜᱮᱭᱟ? ᱱᱚᱜᱼᱚᱭ ᱥᱟᱱᱛᱟᱞᱤ ᱮᱠᱟᱰᱮᱢᱤ ᱠᱷᱚᱱᱟᱜ ᱡᱟᱦᱟᱸ ᱱᱚᱣᱟ ᱵᱳᱭ ᱠᱚ ᱟᱹᱜᱩ ᱠᱟᱜᱼᱟ ᱱᱚᱰᱮ, ᱛᱚ ᱢᱤᱫ ᱜᱟᱛᱮ ᱜᱮ ᱱᱚᱜᱼᱚᱭ ᱵᱳᱭ ᱦᱟᱛᱟᱣ ᱜᱮᱭᱟ᱾ ᱛᱚ ᱵᱳᱭ ᱱᱚᱰᱮ ᱪᱮᱫ ᱠᱚᱢ ᱧᱮᱞᱮᱜᱼᱟ? ᱵᱳᱭ ᱧᱮᱞᱮᱜᱼᱟ, ᱟᱵᱚᱣᱟᱜ ᱪᱤᱠᱤ ᱛᱮᱦᱚᱸ ᱚᱞ ᱢᱮᱱᱟᱜᱼᱟ ᱟᱭᱢᱟ ᱵᱳᱭ᱾ ᱦᱮᱸ᱾ ᱟᱨ ᱱᱚᱜᱼᱚᱭ ᱱᱤᱛᱚᱜ ᱢᱤᱫᱴᱟᱝ ᱵᱳᱭᱤᱧ ᱧᱮᱞᱮᱫ ᱛᱟᱦᱮᱸᱫ, ᱢᱩᱨᱩᱫ ᱵᱟᱦᱟ ᱠᱟᱹᱯᱤ, ᱥᱚᱢᱟᱭ ᱠᱤᱥᱠᱩᱣᱟᱜ᱾ ᱟᱪᱪᱷᱟ᱾ ᱛᱚ ᱱᱚᱣᱟ ᱵᱳᱭ ᱦᱚᱸ ᱵᱮᱥ ᱢᱚᱡᱽ ᱜᱤᱧ ᱵᱩᱡᱷᱟᱹᱣ ᱮᱫᱟ᱾ ᱟᱪᱪᱷᱟ᱾ ᱟᱹᱰᱤ ᱨᱚᱠᱚᱢ ᱥᱮᱨᱮᱧ ᱠᱚ ᱢᱮᱱᱟᱜ ᱟᱠᱟᱫᱟ᱾ ᱟᱪᱪᱷᱟ᱾ ᱵᱳᱭ ᱯᱮᱨᱮᱡ ᱜᱮ᱾ ᱦᱮᱸ᱾ ᱟᱫᱚ ᱡᱮᱦᱮᱛᱩ ᱥᱮᱨᱮᱧ ᱪᱚᱨᱪᱟ ᱠᱚ ᱢᱮᱱᱟᱜ ᱟᱠᱟᱫ ᱜᱮᱭᱟ, ᱚᱱᱟᱛᱮ ᱱᱚᱣᱟ ᱵᱳᱭ ᱦᱚᱸᱧ ᱠᱩᱥᱤᱭᱟᱜ ᱠᱟᱱ ᱜᱮᱭᱟ᱾ ᱱᱚᱜᱼᱚᱭ ᱧᱮᱞ ᱛᱟᱵᱚᱱ ᱯᱮ᱾ ᱚ᱾ ᱟᱫᱚ ᱢᱟᱱᱮ, ᱟᱨ ᱦᱮᱸ᱾ ᱵᱟᱹᱲᱛᱤ ᱦᱮᱸ, ᱱᱤᱛᱚᱜ ᱜᱤᱧ ᱵᱚᱞᱚ ᱟᱠᱟᱱᱟ᱾ ᱟᱨᱦᱚᱸ ᱦᱚᱭᱛᱳ ᱵᱳᱭ ᱠᱚᱫᱚᱧ ᱵᱟᱪᱷᱟᱣ ᱧᱟᱢ ᱜᱮᱭᱟ᱾ ᱟᱵᱚ ᱦᱚᱸᱜᱼᱚᱭ ᱱᱚᱣᱟ ᱢᱟᱱᱮ ᱠᱳᱞᱠᱟᱛᱟ ᱥᱟᱦᱟᱨ ᱱᱟᱜᱟᱨ ᱨᱮᱦᱚᱸ ᱡᱮ ᱱᱚᱝᱠᱟ ᱢᱟᱱᱮ ᱵᱳᱭ ᱠᱚ ᱧᱟᱢᱚᱜᱼᱟ, ᱛᱚ ᱚᱱᱟ ᱜᱮ ᱟᱹᱰᱤ ᱢᱟᱨᱟᱝ ᱠᱟᱛᱷᱟ ᱡᱮ ᱟᱵᱚ ᱥᱟᱱᱛᱟᱲᱤ ᱚᱱᱟᱜᱮ᱾ ᱟᱨ ᱱᱚᱜᱼᱚᱭ ᱡᱮ ᱟᱵᱚ ᱥᱟᱱᱛᱟᱲᱟᱜ ᱢᱤᱫᱴᱟᱝ ᱥᱴᱚᱞ, ᱚᱱᱟ ᱦᱚᱸ ᱟᱹᱰᱤ ᱢᱟᱨᱟᱝ ᱠᱟᱛᱷᱟ ᱠᱟᱱᱟ᱾ ᱛᱚ ᱯᱟᱸᱡᱟ ᱯᱟᱸᱡᱟ ᱛᱮᱞᱮ ᱧᱟᱢ ᱠᱮᱜᱼᱟ ᱱᱚᱣᱟ ᱟᱵᱚᱣᱟᱜ ᱥᱴᱚᱞ ᱫᱚ, ᱟᱵᱚᱣᱟᱜ ᱜᱮ ᱞᱟᱹᱭ ᱜᱟᱱᱚᱜᱼᱟ᱾ ᱛᱚ ᱩᱱᱟᱹᱜ ᱩᱱᱟᱹᱜ ᱢᱮᱱᱟᱜᱼᱟ ᱮᱴᱟᱜ ᱮᱴᱟᱜ ᱠᱚ ᱵᱳᱭ, ᱚᱱᱟ ᱢᱚᱫᱽᱫᱷᱮ ᱨᱮ ᱟᱵᱚᱣᱟᱜ ᱡᱮ ᱱᱩᱱ ᱢᱟᱨᱟᱝ ᱢᱤᱫᱴᱟᱝ ᱟᱵᱚ ᱠᱚ ᱵᱮᱱᱟᱣ ᱟᱠᱟᱫ ᱛᱟᱵᱚᱱᱟ, ᱚᱱᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱠᱟᱛᱷᱟ ᱠᱟᱱᱟ᱾ ᱛᱚ ᱟᱨ ᱱᱚᱰᱮ ᱟᱭᱢᱟ ᱞᱮᱠᱟᱱ ᱵᱳᱭ ᱜᱮ ᱧᱟᱢᱚᱜ ᱠᱟᱱᱟ᱾ ᱦᱮᱸ, ᱦᱮᱸ᱾ ᱡᱚᱢᱥᱤᱢ ᱵᱤᱱᱛᱤ, ᱡᱚᱢᱥᱤᱢ ᱵᱤᱱᱛᱤ, ᱛᱟᱨᱯᱚᱨᱮ ᱟᱹᱰᱤ ᱨᱚᱠᱚᱢᱟᱜ ᱜᱮ ᱦᱚᱸᱜᱼᱚᱭ ᱠᱚ ᱧᱮᱞᱮᱫᱼᱟ᱾ ᱡᱟᱦᱮᱨ ᱵᱚᱸᱜᱟ ᱥᱟᱱᱛᱟᱲ ᱠᱚ, ᱱᱚᱣᱟ ᱫᱚ ᱟᱵᱚᱣᱟᱜ ᱢᱟᱱᱮ ᱡᱟᱦᱟᱸ ᱠᱟᱞᱪᱟᱨ ᱢᱮᱱᱟᱜ ᱛᱟᱵᱚᱱᱟ, ᱚᱱᱟ ᱥᱟᱱᱟᱢ ᱠᱚᱜᱮ ᱱᱚᱣᱟ ᱵᱳᱭ ᱨᱮ ᱪᱷᱟᱯᱟ ᱢᱮᱱᱟᱜᱼᱟ᱾ ᱛᱚ ᱟᱯᱮ ᱦᱚᱸ ᱱᱚᱝᱠᱟ ᱵᱳᱭ ᱢᱮᱞᱟ ᱨᱮ ᱦᱮᱡ ᱠᱟᱛᱮ ᱦᱟᱛᱟᱣ ᱤᱫᱤ ᱛᱟᱵᱚᱱ ᱯᱮ, ᱟᱨ ᱟᱹᱰᱤ ᱟᱭᱢᱟ ᱞᱮᱠᱟᱱ ᱵᱳᱭ ᱯᱮ ᱧᱟᱢᱟ ᱱᱚᱰᱮ ᱦᱮᱡ ᱞᱮᱱᱠᱷᱟᱱ ᱯᱮ᱾ ᱢᱟᱱᱮ ᱟᱵᱚ ᱥᱟᱱᱛᱟᱲ ᱫᱤᱠᱩᱣᱟᱜ ᱜᱮ ᱧᱟᱢᱚᱜᱼᱟ, ᱚᱱᱟ ᱠᱟᱛᱷᱟ ᱫᱚ ᱵᱟᱝ ᱠᱟᱱᱟ᱾ ᱥᱟᱱᱛᱟᱲᱟᱜ ᱥᱴᱚᱞ ᱦᱚᱸ ᱱᱚᱰᱮ ᱢᱮᱱᱟᱜᱼᱟ, ᱡᱟᱦᱟᱸ ᱫᱚ ᱦᱳᱭ, ᱦᱳᱭ᱾ ᱯᱚᱥᱪᱤᱢ ᱵᱚᱝᱜᱟ ᱥᱚᱨᱠᱟᱨ ᱠᱷᱚᱱᱟᱜ ᱠᱚ ᱤᱭᱟᱹ ᱠᱟᱫᱟ, ᱮᱢ ᱠᱟᱫᱟ᱾ ᱮᱢ ᱠᱟᱫᱟ᱾ ᱟᱪᱪᱷᱟ, ᱱᱩᱭ ᱢᱟᱹᱭ ᱚᱱᱟᱜᱮ᱾ ᱠᱟᱹᱴᱤᱡ ᱵᱚᱱ ᱠᱩᱞᱤᱭᱟ ᱱᱤᱭᱟᱹ᱾ ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱱᱚᱰᱮ ᱜᱮᱞᱤᱧ ᱯᱟᱲᱦᱟᱜᱼᱟ, ᱤᱧ ᱫᱚ NRS medical college ᱨᱮ᱾ ᱟᱪᱪᱷᱟ᱾ ᱟᱨ ᱱᱮᱜᱼᱮ ᱱᱤᱭᱟᱹ ᱵᱟᱨᱭᱟ ᱵᱳᱭ ᱟᱯᱟᱛᱚᱛᱚ ᱞᱤᱧ ᱦᱟᱛᱟᱣ ᱮᱫᱟ᱾ ᱪᱮᱫ ᱵᱳᱭ ᱵᱤᱱ ᱦᱟᱛᱟᱣ ᱠᱮᱫᱟ? ᱚᱱᱚᱞ ᱢᱟᱞᱟ ᱟᱨ ᱠᱷᱮᱨᱣᱟᱞ ᱠᱚᱣᱟᱜ ᱵᱤᱱᱛᱤ ᱵᱷᱟᱹᱜᱽᱛᱤ᱾ ᱟᱪᱪᱷᱟ᱾ ᱥᱟᱱᱟᱢ ᱞᱮᱠᱟᱱ ᱯᱩᱛᱷᱤ ᱜᱮ ᱧᱟᱢᱚᱜ ᱠᱟᱱᱟ᱾ ᱥᱟᱱᱟᱢ ᱞᱮᱠᱟᱱᱟᱜ ᱜᱮ, ᱟᱨ ᱯᱟᱸᱡᱟ ᱛᱚᱞᱟᱥ ᱨᱮᱜᱮ ᱢᱮᱱᱟᱜᱼᱟ᱾ ᱢᱟᱱᱮ ᱟᱹᱵᱤᱱ ᱪᱮᱫ ᱞᱮᱠᱟᱱᱟᱜ ᱵᱳᱭ ᱠᱚᱵᱤᱱ ᱠᱩᱥᱤᱭᱟᱜᱼᱟ? ᱢᱟᱱᱮ ᱱᱤᱭᱟᱹ ᱥᱟᱱᱛᱟᱞ ᱥᱚᱝᱥᱠᱨᱤᱛᱤ ᱥᱚᱢᱟᱡᱽ, ᱟᱪᱪᱷᱟ, ᱱᱮᱜᱼᱮ ᱱᱤᱭᱟᱹ ᱫᱚᱨᱥᱚᱱ ᱪᱮᱛᱟᱱ ᱨᱮᱜᱮ᱾ ᱟᱪᱪᱷᱟ, ᱟᱪᱪᱷᱟ᱾ ᱟᱯᱮ ᱱᱤᱝᱠᱟᱹᱱ ᱩᱢᱮᱨ ᱨᱮ ᱡᱚᱠᱷᱚᱱ ᱟᱵᱚᱣᱟᱜ ᱱᱚᱝᱠᱟ ᱵᱳᱭ ᱠᱚᱯᱮ ᱯᱟᱲᱦᱟᱣᱟ, ᱟᱹᱰᱤ ᱠᱤᱪᱷᱩ ᱜᱮᱯᱮ ᱧᱟᱢᱟ᱾ ᱛᱚ ᱟᱯᱮ ᱞᱮᱠᱟᱱ ᱜᱤᱫᱽᱨᱟᱹ ᱫᱚ ᱟᱹᱰᱤ ᱜᱟᱱ ᱜᱮ ᱚᱞᱚᱜ ᱯᱟᱲᱦᱟᱣ ᱨᱮ ᱱᱤᱛᱚᱜ ᱵᱮᱥᱛᱚ ᱢᱮᱱᱟᱜ ᱠᱚᱣᱟ, ᱵᱮᱥᱛᱚ ᱫᱚ ᱛᱟᱦᱮᱸ ᱫᱚᱨᱠᱟᱨ᱾ ᱛᱚ ᱟᱵᱚᱣᱟᱜ ᱦᱚᱸ ᱱᱚᱣᱟ ᱠᱚᱵᱚᱱ ᱯᱟᱲᱦᱟᱣ ᱞᱮᱠᱷᱟᱱ ᱟᱵᱚᱣᱟᱜ ᱡᱟᱦᱟᱸ ᱠᱟᱞᱪᱟᱨ, ᱞᱟᱠᱪᱟᱨ ᱢᱮᱱᱟᱜ ᱛᱟᱵᱚᱱᱟ, ᱚᱱᱟ ᱠᱚᱵᱚᱱ ᱵᱟᱲᱟᱭ ᱧᱟᱢᱟ᱾ ᱦᱮᱸ᱾ ᱟᱨ ᱠᱟᱞᱪᱟᱨ ᱚᱞ ᱯᱟᱲᱦᱟᱣ ᱢᱟᱫᱽᱫᱷᱚᱢ ᱛᱮᱜᱮ, ᱚᱞ ᱛᱚᱞ ᱛᱮᱜᱮ ᱡᱤᱭᱟᱹᱲ ᱛᱟᱦᱮᱱ ᱛᱟᱵᱚᱱᱟ᱾ ᱡᱤᱭᱟᱹᱲ ᱛᱟᱦᱮᱱ ᱛᱟᱵᱚᱱ ᱢᱟ᱾ ᱟᱨ ᱟᱵᱚᱱᱟᱜ ᱦᱚᱸ ᱟᱞᱚᱯᱮ ᱦᱤᱲᱤᱧᱟ, ᱡᱟᱦᱟᱸ ᱠᱳᱞᱠᱟᱛᱟ ᱨᱮ ᱛᱟᱦᱮᱸ ᱠᱟᱛᱮ ᱨᱮᱦᱚᱸ ᱟᱹᱰᱤ ᱜᱟᱱ ᱠᱚ ᱦᱤᱲᱤᱧᱮᱫ ᱛᱟᱵᱚᱱᱟ᱾ ᱦᱮᱸ᱾ ᱠᱤᱱᱛᱩ ᱱᱚᱣᱟ ᱠᱚᱵᱚᱱ ᱯᱟᱲᱦᱟᱣ ᱞᱮᱠᱷᱟᱱ ᱵᱚᱱ ᱫᱤᱥᱟᱹ ᱨᱩᱣᱟᱹᱲᱟ ᱡᱮ ᱟᱵᱚ ᱪᱮᱫ ᱞᱮᱠᱟ ᱟᱹᱫᱤᱢ ᱡᱩᱜᱽ ᱨᱮ ᱦᱚᱲ ᱵᱚᱱ ᱛᱟᱦᱮᱸ ᱠᱟᱱᱟ, ᱪᱮᱫ ᱞᱮᱠᱟ ᱠᱟᱛᱮ ᱵᱚᱱ ᱞᱟᱦᱟ ᱦᱮᱡ ᱟᱠᱟᱱᱟ, ᱚᱱᱟ ᱠᱚᱵᱚᱱ ᱧᱟᱢᱟ ᱟᱨᱠᱤ᱾ ᱦᱮᱸ, ᱛᱚ ᱟᱵᱚ ᱱᱚᱰᱮ ᱯᱟᱲᱦᱟᱣ ᱛᱟᱵᱚᱱ ᱯᱮ᱾ ᱱᱚᱰᱮ ᱦᱮᱡ ᱠᱟᱛᱮ ᱪᱮᱫ ᱞᱮᱠᱟ ᱵᱤᱱ ᱵᱩᱡᱽ ᱫᱟ? ᱢᱟᱱᱮ ᱦᱚᱲ ᱠᱚ ᱪᱮᱫ ᱞᱮᱠᱟ ᱵᱤᱱ ᱧᱮᱞᱮᱫ ᱠᱚᱣᱟ? ᱦᱮᱸ᱾ ᱧᱮᱞ ᱫᱟᱠᱚ ᱯᱩᱛᱷᱤ ᱯᱟᱛᱷᱟᱢ ᱠᱚ᱾ ᱟᱹᱰᱤ ᱨᱟᱹᱥᱠᱟᱹ ᱜᱮᱞᱤᱧ ᱵᱩᱡᱽ ᱫᱟ ᱡᱮ ᱩᱱᱟᱹᱜ ᱜᱟᱱ ᱮᱴᱟᱜ ᱥᱟᱦᱤᱛᱛᱚ, ᱵᱟᱝᱞᱟ ᱥᱟᱦᱤᱛᱛᱚ, ᱤᱝᱞᱤᱥ ᱥᱟᱦᱤᱛᱛᱚ ᱥᱟᱶᱛᱮ ᱟᱵᱚᱣᱟᱜ ᱥᱟᱱᱛᱟᱲ ᱥᱟᱦᱤᱛᱛᱚ ᱨᱮᱱᱟᱜ ᱢᱤᱫᱴᱮᱱ ᱥᱴᱚᱞ ᱢᱮᱱᱟᱜᱼᱟ᱾ ᱢᱮᱱᱟᱜᱼᱟ, ᱚᱱᱟ ᱦᱮᱸ᱾ ᱥᱟᱶᱛᱮ ᱟᱹᱰᱤ ᱜᱚᱨᱚᱵᱽ ᱵᱩᱡᱩᱜ ᱠᱟᱱᱟ ᱡᱮ ᱱᱚᱰᱮ ᱵᱳᱭ ᱠᱟᱞᱮᱠᱥᱚᱱ ᱧᱟᱢᱚᱜ ᱠᱟᱱᱟ᱾ ᱦᱮᱸ᱾ ᱡᱮ ᱟᱵᱚ ᱚᱱᱟ ᱟᱥᱟᱛᱮ ᱟᱵᱚᱨᱮᱱ ᱥᱟᱱᱛᱟᱲ ᱦᱚᱲ ᱠᱚ ᱦᱮᱡ ᱠᱟᱛᱮ ᱠᱚ ᱥᱟᱦᱤᱛᱛᱚ ᱡᱟᱦᱟᱸᱭ ᱯᱨᱮᱢᱤ ᱵᱳᱭ ᱩᱱᱠᱩ ᱦᱮᱡ ᱠᱟᱛᱮ ᱠᱚ ᱯᱟᱲᱦᱟᱣ ᱤᱫᱤ ᱫᱟᱲᱮᱭᱟᱜᱼᱟ᱾ ᱦᱮᱸ᱾ ᱦᱳᱭ, ᱦᱳᱭ᱾ ᱚᱱᱟᱛᱮ ᱟᱹᱰᱤ ᱨᱟᱹᱥᱠᱟᱹ᱾ ᱟᱹᱰᱤ ᱦᱚᱲ ᱜᱮᱠᱚ ᱵᱟᱲᱟᱭᱟ ᱦᱚᱭᱛᱳ ᱠᱳᱞᱠᱟᱛᱟ ᱥᱟᱦᱟᱨ ᱱᱟᱜᱟᱨ ᱨᱮᱫᱚ ᱟᱵᱚ ᱦᱚᱲᱟᱜ ᱵᱳᱭ ᱫᱚ ᱵᱟᱝ ᱧᱟᱢᱚᱜᱼᱟ, ᱛᱚ ᱧᱟᱢᱚᱜ ᱜᱮᱭᱟ᱾ ᱦᱮᱡ ᱞᱮᱱᱠᱷᱟᱱ ᱢᱤᱫᱴᱟᱝ ᱥᱴᱚᱞ ᱫᱚ ᱛᱟᱦᱮᱱ ᱜᱮᱭᱟ᱾ ᱟᱹᱵᱤᱱ ᱫᱚ ᱢᱟᱱᱮ ᱚᱠᱟ ᱨᱮᱵᱤᱱ ᱛᱟᱦᱮᱱ ᱠᱟᱱᱟ? ᱤᱧ ᱫᱚ ᱡᱚᱵ ᱟᱹᱧ᱾ ᱚᱠᱟᱨᱮ? ᱤᱭᱟᱹ ᱨᱤᱧ ᱛᱟᱦᱮᱱᱟ, ᱩᱞᱩᱵᱮᱲᱤᱭᱟ ᱨᱮ᱾ ᱩᱞᱩᱵᱮᱲᱤᱭᱟ ᱨᱮ? ᱩᱞᱩᱵᱮᱲᱤᱭᱟ᱾ ᱦᱮᱞᱛᱷ ᱨᱮᱜᱮ ᱢᱟᱱᱮ ᱡᱚᱵ᱾ ᱟᱞᱮ, ᱟᱪᱪᱷᱟ, ᱦᱮᱞᱛᱷ ᱨᱮᱜᱮ᱾ ᱵᱟᱱᱟ ᱦᱚᱲ ᱚᱱᱟ NRS medical college. NRS medical college. ᱟᱪᱪᱷᱟ᱾ ᱚᱸᱰᱮ ᱫᱚ ᱪᱮᱫ ᱰᱚᱠᱴᱚᱨ ᱮᱢ ᱯᱟᱲᱦᱟᱜ ᱠᱟᱱᱟ? ᱦᱮᱸ᱾ ᱦᱮᱸ᱾ ᱟᱪᱪᱷᱟ, ᱢᱟᱱᱮ ᱱᱚᱣᱟ ᱫᱚ ᱯᱩᱨᱟᱹᱣ ᱠᱟᱱᱟ ᱥᱮ ᱚᱸᱰᱮ ᱵᱟᱝ, ᱥᱮᱠᱮᱱᱰ ᱤᱭᱟᱨ ᱠᱟᱱ ᱛᱤᱧᱟᱹ᱾ Second year. ᱟᱨ ᱫᱤᱥᱚᱢ ᱚᱲᱟᱜ ᱫᱚ ᱚᱠᱟᱨᱮ? ᱫᱤᱥᱚᱢ ᱚᱲᱟᱜ ᱫᱚ ᱯᱩᱨᱩᱞᱤᱭᱟᱹ ᱨᱮ᱾ ᱯᱩᱨᱩᱞᱤᱭᱟᱹ᱾ ᱦᱮᱸ᱾ ᱵᱟᱱᱟ ᱦᱚᱲ ᱜᱮ ᱯᱩᱨᱩᱞᱤᱭᱟᱹ᱾ ᱛᱚ ᱯᱩᱨᱩᱞᱤᱭᱟᱹ ᱨᱮᱱ ᱫᱚ ᱮᱢᱱᱤ ᱛᱮᱜᱮ ᱟᱹᱰᱤ ᱠᱚ ᱞᱟᱦᱟ ᱜᱮᱭᱟ, ᱡᱮ ᱵᱮᱥᱤ ᱡᱚᱛᱚ ᱠᱷᱚᱱᱟᱜ᱾ ᱪᱮᱥᱴᱟᱭ ᱦᱩᱭᱩᱜ ᱠᱟᱱᱟ᱾ ᱦᱮᱸ, ᱟᱨ ᱞᱟᱦᱟ ᱤᱫᱤ ᱛᱟᱵᱚᱱ ᱯᱮ᱾ ᱞᱟᱦᱟ ᱤᱫᱤ ᱛᱟᱵᱚᱱ ᱯᱮ᱾ ᱦᱮᱸ, ᱟᱯᱮ ᱠᱚ ᱧᱮᱞ ᱠᱟᱛᱮ᱾ ᱵᱤᱱ ᱦᱟᱛᱟᱣ ᱠᱮᱫᱟ ᱱᱚᱰᱮ? ᱟᱵᱚ ᱛᱚ ᱱᱮᱜᱼᱮ ᱱᱤᱭᱟᱹ ᱵᱟᱨᱭᱟ ᱵᱳᱭ ᱜᱮᱞᱤᱧ ᱧᱟᱢ ᱟᱠᱟᱫᱟ᱾ ᱟᱪᱪᱷᱟ, ᱟᱪᱪᱷᱟ᱾ ᱵᱟᱠᱤ ᱠᱚᱫᱚ ᱯᱟᱸᱡᱟᱭ ᱫᱟᱞᱤᱧ᱾ ᱱᱚᱜᱼᱚᱭ ᱢᱤᱫᱴᱤᱡ ᱦᱚᱯᱚᱱ ᱵᱤᱴᱤ ᱵᱚᱱ ᱧᱟᱢ ᱠᱟᱫᱮᱭᱟ, ᱢᱤᱫᱴᱟᱝ ᱱᱩᱭ ᱵᱳᱭ ᱠᱤᱨᱤᱧ ᱦᱮᱡ ᱠᱟᱱᱟ᱾ ᱵᱤᱴᱤ, ᱟᱢᱟᱜ ᱧᱩᱛᱩᱢ ᱫᱚ? ᱧᱩᱛᱩᱢ ᱫᱚ ᱵᱷᱟᱨᱚᱛᱤ ᱢᱩᱨᱢᱩ᱾ ᱟᱨ ᱚᱠᱟ ᱤᱭᱟᱹ ᱨᱮᱢ ᱯᱟᱲᱦᱟᱜ ᱠᱟᱱᱟ, ᱢᱟᱱᱮ ᱪᱮᱫ ᱮᱢ ᱠᱚᱨᱟᱣ ᱮᱫᱟ? ᱤᱧ ᱱᱤᱛᱚᱜ ᱵᱮᱝᱠᱚᱞ ᱠᱚᱞᱮᱡᱽ ᱨᱮ English honours second year. Second year ᱨᱮ ᱵᱟᱝ? ᱟᱨ ᱚᱲᱟᱜ ᱫᱚ ᱚᱠᱟ ᱨᱮ ᱛᱟᱢ? ᱢᱟᱞᱫᱟ᱾ ᱟᱨ ᱱᱚᱰᱮ ᱫᱚ ᱦᱳᱥᱴᱮᱞ ᱨᱮᱢ ᱛᱟᱦᱮᱱ ᱠᱟᱱᱟ? ᱦᱮᱸ, ᱵᱮᱛᱷᱩᱱ ᱠᱚᱞᱮᱡᱽ ᱦᱳᱥᱴᱮᱞ᱾ ᱚ, ᱵᱮᱛᱷᱩᱱ ᱠᱚᱞᱮᱡᱽ ᱦᱳᱥᱴᱮᱞ ᱨᱮ ᱛᱟᱦᱮᱱ ᱠᱟᱱᱟᱭ᱾ ᱟᱨ ᱚᱸᱰᱮ ᱟᱨᱦᱚᱸ ᱢᱮᱱᱟᱜ ᱠᱚᱣᱟ ᱛᱚ, ᱢᱟᱱᱮ ᱢᱟᱹᱭ ᱛᱟᱠᱚ ᱟᱨᱦᱚᱸ? ᱦᱮᱸ᱾ ᱚᱱᱟ ᱫᱚ ᱤᱭᱟᱹ ᱜᱟᱨᱞᱥ ᱠᱟᱱᱟ ᱛᱚ ᱵᱟᱝ? ᱦᱮᱸ, ᱜᱟᱨᱞᱥ ᱠᱟᱱᱟ᱾ ᱚᱸᱰᱮ ᱠᱳᱞᱠᱟᱛᱟ ᱵᱮᱛᱷᱩᱱ ᱠᱚᱞᱮᱡᱽ ᱨᱮ ᱯᱟᱲᱦᱟᱜ ᱠᱟᱱᱟᱭ᱾ ᱟᱨ ᱪᱮᱫ ᱥᱟᱵᱡᱮᱠᱴ ᱮᱢ ᱞᱟᱹᱭ ᱠᱮᱫ ᱛᱟᱢᱟ? English honours. English honours ᱛᱮ ᱥᱮᱠᱮᱱᱰ ᱤᱭᱟᱨ ᱦᱩᱭ ᱟᱠᱟᱱ ᱛᱟᱭᱟ ᱱᱤᱛᱚᱜ ᱫᱚ᱾ ᱟᱨ ᱪᱮᱫ ᱵᱳᱭᱮᱢ ᱦᱟᱛᱟᱣ ᱠᱮᱫᱟ? ᱟᱹᱫᱤᱵᱟᱹᱥᱤ ᱥᱟᱫᱷᱤᱱᱚᱛᱟ ᱥᱚᱝᱜᱨᱟᱢ᱾ ᱱᱚᱛᱮ ᱠᱟᱹᱴᱤᱡ ᱩᱫᱩᱜ ᱟᱠᱚ ᱢᱮ᱾ ᱱᱚᱜᱼᱚᱭ ᱱᱚᱣᱟᱴᱟᱜ ᱦᱟᱛᱟᱣ ᱠᱟᱫᱟ᱾ ᱟᱨ ᱴᱷᱤᱠ ᱟᱪᱷᱮ, ᱟᱹᱰᱤ ᱟᱭᱢᱟ ᱥᱟᱨᱦᱟᱣ᱾ ᱟᱨᱦᱚᱸ ᱟᱢ ᱮᱠᱞᱟ ᱜᱮᱢ ᱦᱮᱡ ᱟᱠᱟᱱᱟ? ᱮᱠᱞᱟ ᱜᱮ? ᱦᱮᱸ, ᱳ ᱦᱮᱡ ᱠᱟᱱᱟ ᱵᱟᱨᱦᱮ ᱥᱮᱫ᱾ ᱚ, ᱦᱮᱡ ᱠᱟᱱᱟ ᱠᱚ, ᱟᱨᱦᱚᱸ ᱱᱚᱝᱠᱟ ᱜᱮᱠᱚ ᱦᱮᱡ ᱠᱟᱱᱟ ᱵᱟᱹᱵᱩ ᱛᱟᱠᱚ᱾ ᱪᱚᱞᱚ ᱩᱱᱠᱩ ᱥᱟᱞᱟᱜ ᱵᱚᱱ ᱩᱯᱨᱩᱢᱚᱜᱼᱟ᱾ ᱱᱩᱭ ᱫᱚ ᱨᱮᱰᱤᱭᱳ ᱟᱨᱴᱤᱥᱴ ᱦᱚᱸ ᱠᱟᱱᱟᱭ ᱟᱨ ᱥᱮᱨᱮᱧ ᱨᱩᱥᱤᱠᱤᱭᱟᱹ ᱠᱟᱱᱟᱭ ᱟᱨ ᱦᱩᱭᱩᱜ ᱠᱟᱱᱟ ᱤᱭᱩᱴᱤᱭᱩᱵᱟᱨ ᱠᱟᱱᱟᱭ᱾ ᱱᱩᱭᱟᱜ ᱵᱷᱤᱰᱤᱭᱳ ᱨᱮᱱᱟᱜ ᱤᱭᱩᱴᱤᱭᱩᱵ ᱨᱮᱱᱟᱜ ᱪᱮᱱᱮᱞ ᱨᱮᱱᱟᱜ ᱫᱚ ᱥᱤᱛᱟᱨᱟᱱᱤ ᱦᱟᱸᱥᱫᱟ ᱚᱯᱷᱤᱥᱤᱭᱟᱞ ᱠᱟᱱ ᱛᱟᱭᱟ᱾ ᱟᱨ ᱱᱚᱜᱼᱚᱭ ᱱᱚᱰᱮᱧ ᱧᱟᱢ ᱟᱠᱟᱫᱮᱭᱟ, ᱱᱚᱣᱟ ᱡᱟᱦᱟᱸ ᱥᱟᱱᱛᱟᱲᱤ ᱮᱠᱟᱰᱮᱢᱤ ᱤᱭᱟᱹ ᱠᱷᱚᱱᱟᱜ᱾ ᱪᱮᱫ ᱵᱳᱭᱮᱢ ᱠᱤᱨᱤᱧ ᱮᱫᱟ ᱱᱚᱰᱮ? ᱱᱚᱣᱟ ᱫᱚ ᱦᱩᱭᱩᱜ ᱠᱟᱱᱟ ᱡᱚᱢᱥᱤᱢ ᱵᱤᱱᱛᱤ᱾ ᱡᱚᱢᱥᱤᱢ ᱵᱤᱱᱛᱤᱢ ᱦᱟᱛᱟᱣᱟ? ᱤᱭᱟᱹ ᱠᱟᱫᱟᱭ ᱥᱟᱹᱨᱤ ᱫᱷᱚᱨᱚᱢ᱾ ᱚᱠᱚᱭᱟᱜ ᱚᱞ ᱠᱟᱱᱟ? ᱥᱚᱢᱟᱭ ᱠᱤᱥᱠᱩ᱾ ᱥᱚᱢᱟᱭ ᱠᱤᱥᱠᱩᱣᱟᱜ ᱚᱞ ᱠᱟᱱᱟ ᱱᱚᱣᱟ᱾ ᱱᱚᱜᱼᱚᱭ᱾ ᱟᱨ ᱱᱚᱰᱮ ᱦᱚᱸ ᱵᱚᱱ ᱧᱟᱢ ᱠᱟᱫᱟ ᱤᱭᱩᱴᱤᱭᱩᱵᱟᱨ᱾ ᱛᱚ ᱟᱫᱚ ᱪᱮᱫ ᱞᱮᱠᱟᱢ ᱵᱩᱡ ᱮᱫᱟ ᱱᱚᱣᱟ ᱵᱳᱭ ᱱᱚᱰᱮ ᱦᱮᱡ ᱠᱟᱛᱮ? ᱵᱳᱭ ᱫᱚᱠᱟᱱ ᱨᱮ ᱱᱚᱣᱟ ᱮᱱᱛᱮᱫ ᱫᱟᱬᱟ ᱵᱟᱲᱟ ᱦᱩᱭᱱᱟ, ᱱᱚᱣᱟ ᱮᱱᱛᱮ ᱯᱩᱛᱷᱤ ᱠᱚ, ᱯᱟᱛᱷᱟᱢ ᱠᱚ ᱡᱟᱦᱟᱸ ᱛᱤᱱᱟᱹᱜ ᱠᱚ ᱟᱹᱜᱩ ᱠᱟᱫᱟ᱾ ᱛᱚ ᱮᱴᱟᱜ ᱥᱴᱚᱞ ᱠᱚᱨᱮ ᱫᱚ ᱟᱵᱚ ᱚᱱᱟ ᱵᱟᱝᱞᱟ ᱠᱚᱜᱮ ᱢᱮᱱᱟᱜᱼᱟ ᱟᱹᱱᱤᱡ᱾ ᱟᱵᱚ ᱱᱚᱣᱟ ᱫᱚ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ ᱡᱟᱦᱟᱸ ᱢᱮᱱᱟᱜᱼᱟ, ᱚᱱᱟ ᱥᱴᱚᱞ ᱨᱮᱜᱮ ᱵᱚᱞᱚ ᱦᱩᱭ ᱠᱟᱱᱟ᱾ ᱟᱨ ᱟᱵᱚ ᱥᱟᱱᱛᱟᱲᱟᱜ ᱫᱚ ᱮᱠᱢᱟᱛᱨᱚ ᱢᱟᱱᱮ ᱱᱚᱰᱮᱱᱟᱜ, ᱱᱚᱰᱮ ᱜᱮ ᱧᱟᱢᱚᱜ ᱠᱟᱱᱟ᱾ ᱟᱫᱚ ᱢᱟᱱᱮ ᱡᱚᱛᱚ ᱞᱟᱹᱠᱛᱤ ᱞᱟᱹᱠᱛᱤ ᱵᱳᱭ ᱢᱮᱱᱟᱜ ᱜᱮᱭᱟ ᱱᱚᱰᱮ, ᱯᱩᱛᱷᱤ ᱠᱚ ᱧᱟᱢᱚᱜ ᱠᱟᱱᱟ ᱟᱨᱠᱤ᱾ ᱟᱨ ᱱᱚᱰᱮ ᱠᱚ ᱦᱤᱡᱩᱜ ᱠᱟᱱ ᱜᱮᱭᱟ ᱠᱚ ᱟᱵᱚ ᱮᱱᱛᱮᱫ ᱧᱮᱧᱮᱞᱤᱭᱟᱹ ᱠᱚᱦᱚᱸ ᱱᱚᱰᱮ ᱠᱚ ᱦᱤᱡᱩᱜ ᱠᱟᱱᱟ, ᱯᱩᱛᱷᱤ ᱯᱟᱛᱷᱟᱢ ᱠᱚᱠᱚ ᱦᱟᱛᱟᱣᱮᱫ ᱜᱮᱭᱟ ᱵᱟᱝ ᱫᱚ ᱵᱟᱝ᱾ ᱟᱨ ᱧᱮᱞ ᱧᱮᱞ ᱛᱮ ᱱᱚᱜᱼᱚᱭ ᱪᱟᱵᱟᱜ ᱠᱟᱱᱟ ᱱᱟᱜ, ᱛᱮᱦᱮᱧ ᱫᱚ ᱨᱚᱵᱤᱵᱟᱨ, ᱟᱫᱚ ᱮᱴᱟᱜ ᱥᱮᱱ ᱫᱚ ᱵᱷᱤᱲ ᱜᱮᱭᱟ, ᱟᱭᱢᱟ ᱠᱚ ᱦᱮᱡ ᱠᱟᱱᱟ᱾ ᱟᱫᱚ ᱡᱟ ᱦᱳᱠ ᱱᱚᱰᱮ ᱫᱚ ᱵᱚᱞᱚᱱ ᱠᱟᱱᱟ ᱠᱚ, ᱩᱰᱩᱠᱚᱜ ᱠᱟᱱᱟ ᱠᱚ, ᱧᱮᱞ ᱫᱟᱠᱚ, ᱦᱟᱛᱟᱣ ᱫᱟᱠᱚ, ᱚᱱᱠᱟ ᱠᱟᱛᱮ᱾ ᱟᱨ ᱱᱚᱜᱼᱚᱭ ᱚᱱᱟ ᱵᱳᱭ ᱦᱟᱛᱟᱣ ᱦᱩᱭᱩᱜ ᱠᱟᱱᱟ᱾ ᱱᱚᱜᱼᱚᱭ ᱯᱮ ᱧᱮᱞ ᱠᱮᱫᱮᱭᱟ, ᱛᱟᱦᱞᱮ ᱵᱳᱭ ᱦᱚᱸᱭ ᱦᱟᱛᱟᱣ ᱮᱫᱟ, ᱥᱮᱨᱮᱧ ᱦᱚᱸᱭ ᱥᱮᱨᱮᱧᱟ᱾ ᱟᱨ ᱡᱟᱦᱟᱸ ᱨᱮ ᱡᱩᱫᱤ ᱚᱱᱠᱟ ᱱᱩᱭᱟᱜ ᱥᱮᱨᱮᱧ ᱯᱮ ᱟᱸᱡᱚᱢ ᱠᱟᱜ ᱠᱟᱜᱼᱟ, ᱛᱟᱦᱞᱮ ᱚᱱᱠᱟ ᱜᱮ ᱪᱟᱞᱟᱜ ᱜᱮᱭᱟ ᱱᱩᱭ ᱫᱚ ᱵᱟᱭᱨᱮ ᱥᱮᱨᱮᱧ ᱠᱚᱦᱚᱸ᱾ ᱦᱳᱭ, ᱦᱳᱭ᱾ ᱟᱨ ᱨᱮᱰᱤᱭᱳ ᱨᱮᱢᱟ ᱯᱮ ᱟᱸᱡᱚᱢ ᱟᱠᱟᱫ ᱛᱟᱭᱟ ᱥᱤᱛᱟᱹᱨᱟᱱᱤ ᱦᱟᱸᱥᱫᱟ, ᱴᱤᱵᱷᱤ ᱥᱮᱱᱴᱟᱨ ᱨᱮ ᱡᱟᱦᱟᱸ ᱫᱩᱨᱚᱫᱚᱨᱥᱚᱱ, ᱚᱸᱰᱮ ᱟᱫᱚ ᱱᱚᱰᱮ ᱫᱚ ᱵᱟᱝ ᱜᱟᱱᱚᱜ ᱠᱟᱱᱟ, ᱟᱫᱚ ᱱᱚᱰᱮ ᱫᱚ ᱱᱚᱣᱟ ᱤᱭᱟᱹ ᱜᱮ, ᱱᱚᱜᱼᱚᱭ ᱮᱱᱛᱮ ᱵᱳᱭ ᱱᱩᱭ ᱥᱚᱢᱟᱭ, ᱱᱚᱣᱟ ᱥᱚᱢᱟᱭ ᱠᱤᱥᱠᱩ ᱱᱩᱭ ᱜᱚᱢᱠᱮ ᱟᱨᱠᱤ, ᱥᱟᱹᱨᱤ ᱫᱷᱚᱨᱚᱢ ᱵᱟᱭᱥᱤ ᱨᱤᱱᱤᱡ ᱡᱟᱦᱟᱸᱭ ᱮᱱᱛᱮ ᱜᱚᱢᱠᱮ ᱛᱟᱵᱚᱱ, ᱛᱚ ᱩᱱᱤᱭᱟᱜ ᱵᱳᱭ ᱜᱮ ᱱᱚᱜᱼᱚ ᱱᱟ ᱦᱟᱛᱟᱣ ᱦᱩᱭ ᱠᱟᱱᱟ ᱟᱨᱠᱤ᱾ ᱟᱨ ᱴᱷᱤᱠ ᱜᱮᱭᱟ, ᱧᱮᱞ ᱛᱟᱵᱚᱱ ᱯᱮ ᱟᱨ ᱯᱟᱲᱦᱟᱣ ᱛᱟᱵᱚᱱ ᱯᱮ᱾ ᱟᱹᱰᱤ ᱟᱵᱚᱣᱟᱜ ᱮᱱᱛᱮ ᱯᱟᱹᱦᱤᱞ ᱠᱷᱚᱱᱟᱜ ᱡᱟᱦᱟᱸ ᱮᱱᱛᱮ ᱟᱵᱚ ᱪᱮᱫ ᱞᱮᱠᱟᱛᱮ ᱟᱵᱚᱣᱟᱜ ᱢᱟᱹᱱᱢᱤ ᱥᱤᱨᱡᱚᱱ ᱠᱷᱚᱱ ᱮᱦᱚᱵ ᱠᱟᱛᱮ ᱟᱨᱠᱤ ᱱᱤᱛ ᱦᱟᱹᱵᱤᱡ ᱡᱟᱦᱟᱸ ᱛᱤᱱᱟᱹᱜ ᱯᱟᱹᱦᱤᱞ ᱨᱮᱱᱟᱜ ᱱᱟᱜᱟᱢ ᱠᱚ, ᱱᱚᱣᱟ ᱡᱚᱛᱚ ᱱᱤᱛᱚᱜ ᱫᱚ ᱱᱚᱣᱟ ᱯᱩᱛᱷᱤ ᱯᱟᱛᱷᱟᱢ ᱠᱚᱨᱮ ᱜᱮ ᱧᱟᱢᱚᱜ ᱠᱟᱱᱟ᱾ ᱡᱟᱦᱟᱸᱭ ᱠᱚ ᱵᱟᱠᱚ ᱮᱱᱛᱮ ᱠᱚ ᱵᱟᱲᱟᱭᱟ, ᱱᱩᱠᱩ ᱜᱤᱫᱽᱨᱟᱹ ᱠᱚᱦᱚᱸ ᱟᱵᱚ ᱮᱱᱛᱮ ᱵᱳᱭ ᱱᱚᱣᱟ ᱵᱚᱱ ᱠᱤᱨᱤᱧ ᱤᱫᱤ ᱫᱟᱲᱮᱭᱟᱠᱚ ᱛᱮᱵᱚᱱ ᱩᱫᱩᱜ ᱫᱟᱲᱮᱭᱟᱠᱚᱣᱟ ᱥᱮ ᱥᱮᱬᱟ ᱫᱟᱲᱮᱭᱟᱠᱚᱣᱟ᱾ ᱱᱚᱣᱟ ᱯᱟᱲᱦᱟᱣ ᱠᱟᱛᱮ ᱦᱚᱸᱠᱚ ᱵᱩᱡᱽ ᱫᱟᱲᱮᱭᱟᱜᱼᱟ ᱟᱵᱚ ᱪᱮᱫ ᱞᱮᱠᱟ ᱠᱟᱛᱮ ᱮᱱᱛᱮ ᱵᱚᱱ ᱦᱮᱡ ᱞᱮᱱᱟ, ᱚᱠᱟ ᱠᱷᱚᱱ ᱥᱤᱨᱡᱚᱱ ᱞᱮᱱᱟ, ᱪᱮᱫ ᱞᱮᱠᱟ ᱠᱟᱛᱮ᱾ ᱡᱟᱭᱦᱳᱠ, ᱟᱫᱚ ᱚᱱᱟ ᱠᱚᱫᱚ ᱟᱹᱰᱤ ᱢᱟᱨᱟᱝ ᱜᱮᱭᱟ, ᱩᱱᱟᱹᱜ ᱫᱚ ᱤᱧ ᱫᱚ ᱵᱟᱹᱧ ᱞᱟᱹᱭᱮᱫ ᱛᱟᱵᱚᱱᱟ᱾ ᱟᱫᱚ ᱱᱚᱰᱮ ᱧᱟᱯᱟᱢ ᱦᱩᱭ ᱠᱟᱱᱟ ᱢᱟᱹᱭ ᱥᱟᱞᱟᱜ, ᱱᱤᱭᱚᱛᱤ ᱦᱟᱸᱥᱫᱟ᱾ ᱟᱭᱢᱟ ᱥᱟᱨᱦᱟᱣ᱾ ᱦᱮᱸ, ᱥᱟᱨᱦᱟᱣ ᱜᱮ᱾ ᱠᱤᱨᱤᱧ ᱦᱚᱪᱚᱭᱮᱭᱟ᱾ আপনি অবশ্যই কিনতে হবে, সাথের কাছে চলে আসুন। অনুগ্রহ করে শুনবেন, সল্টলেক AA block থেকে এসেছেন শ্রীজনী চক্রবর্তী। আপনি কিনতে আমার সাথে কাছে যাবেন, গাড়ি ᱚᱸᱰᱮ ᱞᱮ ᱦᱟᱛᱟᱣ ᱠᱮᱫᱟ, ᱟᱫᱚ ᱞᱮ ᱪᱟᱞᱟᱜ ᱠᱟᱱᱟ ᱱᱤᱛᱚᱜ ᱫᱚ ᱟᱨᱦᱚᱸ ᱮᱴᱟᱜ ᱫᱚᱠᱟᱱ ᱪᱟᱞᱟᱜ ᱠᱟᱱᱟ ᱚᱱᱛᱮ᱾ ᱦᱮᱸ, ᱮᱴᱟᱜ ᱫᱚᱠᱟᱱ᱾ ᱟᱨ ᱯᱨᱚᱪᱩᱨ ᱫᱚᱠᱟᱱ᱾ ᱵᱟᱝ ᱫᱚ ᱱᱚᱣᱟᱴᱟᱜ ᱤᱧ ᱵᱚᱞᱚᱱ, ᱵᱟᱝ ᱫᱚ ᱦᱟᱱᱟᱴᱟᱜ ᱤᱧ ᱵᱚᱞᱚᱱ᱾ ᱟᱨ ᱫᱚᱢᱮ ᱵᱷᱤᱲ ᱠᱟᱱᱟ᱾ ᱟᱨ ᱫᱚᱢᱮ ᱵᱷᱤᱲ ᱠᱟᱱᱟ᱾ ᱫᱚᱢᱮ ᱵᱷᱤᱲ ᱠᱟᱱᱟ᱾ ᱪᱮᱫ ᱞᱮᱠᱟ ᱛᱟᱭᱚᱢ ᱢᱟᱲᱟᱝ ᱦᱚᱲ ᱢᱮᱱᱟᱜ ᱠᱚᱣᱟ, ᱦᱮᱸ ᱥᱮ? ᱦᱚᱲ ᱦᱚᱸ ᱢᱮᱱᱟᱜ ᱠᱚᱣᱟ, ᱫᱚᱠᱟᱱ ᱦᱚᱸ ᱢᱮᱱᱟᱜᱼᱟ ᱚᱱᱠᱟ ᱜᱮ᱾ ᱢᱟᱱᱮ ᱯᱨᱚᱪᱩᱨ ᱫᱚᱠᱟᱱ, ᱱᱚᱜᱼᱚᱭ ᱠᱚ ᱦᱚᱲ ᱠᱚᱦᱚᱸ ᱚᱱᱠᱟ ᱜᱮᱠᱚ ᱦᱟᱛᱟᱣ ᱮᱫᱟ ᱠᱚᱢ ᱫᱟᱢᱮ᱾ ᱟᱵᱚ ᱥᱮᱫ ᱪᱮᱫ ᱞᱮᱠᱟ ᱟᱠᱷᱟᱱ ᱠᱚ ᱦᱩᱭᱩᱜ ᱠᱟᱱᱟ, ᱚᱱᱠᱟ ᱜᱮ ᱱᱤᱛᱚᱜ ᱫᱚ ᱵᱳᱭ ᱢᱮᱞᱟ ᱦᱩᱭᱩᱜ ᱠᱟᱱᱟ ᱠᱳᱞᱠᱟᱛᱟ ᱨᱮᱫᱚ᱾ ᱟᱞᱮ ᱫᱚ ᱟᱫᱚ ᱟᱠᱷᱟᱱ ᱫᱚ ᱵᱟᱞᱮ ᱧᱮᱞ ᱧᱟᱢ ᱞᱮ ᱧᱟᱢ ᱡᱚᱝᱟ, ᱟᱫᱚ ᱚᱱᱟ ᱠᱚᱜᱮᱞᱮ ᱧᱮᱞ ᱵᱟᱲᱟᱭᱟ, ᱠᱤᱨᱤᱧ ᱵᱟᱲᱟᱭᱟᱞᱮ᱾ ᱟᱫᱚ ᱯᱚᱨᱚᱵᱽ ᱴᱟᱺᱰᱤ ᱞᱮᱠᱟ ᱦᱚᱲ᱾ ᱦᱮᱸ᱾ ᱯᱚᱨᱚᱵᱽ ᱴᱟᱺᱰᱤ ᱞᱮᱠᱟ, ᱟᱫᱚ ᱪᱮᱫ, ᱟᱵᱚ ᱦᱚᱲ ᱫᱚ ᱵᱟᱹᱱᱩᱜ ᱠᱚᱣᱟ, ᱟᱫᱚ ᱫᱤᱠᱩ ᱠᱚᱜᱮ ᱢᱮᱱᱟᱜ ᱠᱚᱣᱟ᱾ ᱵᱟᱞᱮ ᱧᱟᱢᱮᱫ ᱠᱚᱣᱟ ᱛᱮᱢᱚᱱ ᱫᱚ᱾ ᱛᱮᱢᱚᱱ ᱫᱚ᱾ ᱟᱫᱚ ᱮᱠᱮᱱ ᱫᱤᱠᱩ ᱜᱮ᱾ ᱠᱚ ᱥᱟᱡᱟᱣ ᱥᱟᱯᱲᱟᱣ ᱠᱟᱫᱟ᱾ ᱦᱳᱭ᱾ ᱟᱹᱰᱤ ᱢᱚᱡᱽ ᱧᱮᱞᱚᱜ ᱠᱟᱱᱟ᱾ ᱟᱨ ᱛᱟᱨᱯᱚᱨᱮ ᱡᱚᱢᱟᱜ ᱫᱚᱠᱟᱱ ᱠᱚᱦᱚᱸ ᱢᱮᱱᱟᱜᱼᱟ᱾ ᱦᱮᱸ, ᱡᱚᱢᱟᱜ ᱫᱚᱠᱟᱱ ᱟᱹᱣᱨᱤ ᱞᱮ ᱪᱟᱞᱟᱜᱼᱟ᱾ ᱟᱹᱣᱨᱤ ᱞᱮ ᱪᱟᱞᱟᱜᱼᱟ, ᱦᱟᱯᱮ᱾ ᱮᱱᱠᱷᱟᱱ ᱚᱱᱟ ᱡᱷᱚᱛᱚ ᱨᱚᱠᱚᱢ ᱜᱮ ᱧᱟᱢᱚᱜᱼᱟ᱾ ᱡᱩᱫᱤ ᱨᱮᱸᱜᱮᱡ ᱠᱮᱫ ᱢᱮᱭᱟ, ᱡᱚᱢᱟᱜ ᱮᱢ ᱧᱟᱢᱟ, ᱡᱩᱫᱤ ᱪᱟ ᱧᱩ ᱥᱟᱱᱟ ᱢᱮᱭᱟ, ᱪᱟ ᱫᱚᱠᱟᱱᱮᱢ ᱧᱟᱢᱟ᱾ ᱢᱟᱱᱮ ᱱᱚᱣᱟ ᱫᱚ ᱡᱟᱦᱟᱸ ᱜᱮᱢ ᱡᱚᱢ, ᱡᱟᱦᱟᱸ ᱜᱮᱢ ᱧᱩ, ᱡᱚᱛᱚ ᱠᱤᱪᱷᱩ ᱜᱮ ᱢᱮᱱᱟᱜᱼᱟ᱾ ᱦᱮᱸ᱾ ᱟᱨ ᱵᱚᱪᱷᱚᱨ ᱨᱮ ᱢᱤᱫ ᱫᱷᱟᱣ ᱱᱚᱣᱟ ᱢᱮᱞᱟ ᱫᱚ ᱦᱩᱭᱩᱜᱼᱟ᱾ ᱦᱩᱭᱩᱜᱼᱟ, ᱦᱮᱸ᱾ ᱱᱚᱜᱼᱚᱭ ᱱᱚᱝᱠᱟ ᱨᱟᱵᱟᱝ ᱫᱤᱱ ᱜᱮ ᱦᱩᱭᱩᱜᱼᱟ, ᱡᱟᱱᱩᱣᱟᱨᱤ, ᱯᱷᱮᱵᱽᱨᱩᱣᱟᱨᱤ ᱥᱮᱫ ᱜᱮ ᱦᱩᱭᱩᱜᱼᱟ ᱱᱚᱣᱟ᱾ ᱟᱫᱚ ᱪᱮᱫ ᱮᱢ ᱪᱤᱠᱟᱹᱭᱟ, ᱱᱚᱰᱮ ᱜᱮ ᱟᱥᱟ ᱠᱚᱞᱮ ᱯᱩᱨᱩᱱ ᱠᱟᱜ ᱠᱟᱱᱟ᱾ ᱟᱫᱚ ᱮᱠᱮᱱ ᱦᱚᱲ ᱡᱩᱫᱤ ᱠᱚ ᱛᱟᱦᱮᱸ ᱠᱚᱜᱼᱟ, ᱟᱨᱦᱚᱸ ᱵᱮᱥ ᱵᱷᱟᱜᱮ ᱵᱩᱡᱷᱟᱹᱣ ᱠᱚᱜᱼᱟ, ᱚᱠᱟ ᱥᱮᱫ ᱜᱮᱢ ᱠᱚᱭᱚᱜᱟ᱾ ᱚᱸᱰᱮ ᱜᱮ ᱦᱚᱲᱮᱢ ᱧᱮᱞ ᱧᱟᱢ ᱠᱚᱣᱟ᱾ ᱟᱫᱚ ᱱᱩᱠᱩ ᱫᱚ ᱱᱚᱰᱮ ᱫᱚ ᱡᱷᱚᱛᱚ ᱨᱚᱠᱚᱢ ᱠᱚ ᱢᱮᱱᱟᱜ ᱟᱠᱟᱫ ᱠᱚᱣᱟ᱾ ᱦᱮᱸ, ᱡᱷᱚᱛᱚ ᱦᱚᱲ, ᱫᱤᱠᱩ, ᱟᱨ ᱟᱹᱰᱤ ᱨᱚᱠᱚᱢ ᱠᱚ, ᱡᱷᱚᱛᱚ ᱨᱚᱠᱚᱢ ᱠᱚ᱾ ᱟᱫᱚ ᱡᱟᱭᱦᱳᱠ, ᱦᱚᱲ ᱠᱚᱦᱚᱸ ᱞᱮ ᱧᱟᱢ ᱵᱟᱲᱟ ᱠᱮᱫ ᱠᱚᱜᱮᱭᱟ᱾ ᱦᱮᱸ᱾ ᱟᱫᱚ ᱡᱟᱦᱟᱸᱭ ᱠᱚ ᱵᱟᱡᱟᱨ ᱨᱮᱠᱚ ᱛᱟᱦᱮᱱᱟ, ᱦᱳᱭ᱾